ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱵᱟᱰᱟᱭ ᱧᱟᱢᱟ ᱟᱛᱳ ᱨᱮᱱ ᱢᱩᱬᱩᱛ ᱦᱚᱲ ᱫᱚ ᱚᱠᱚᱭ ᱠᱟᱱᱟ ᱠᱚ᱾ ᱛᱚ ᱫᱮᱞᱟ ᱵᱚᱱ ᱧᱮᱞ ᱞᱮᱜᱮ᱾ ᱱᱤᱛᱚᱜᱟᱜ ᱚᱠᱛᱚ ᱨᱮᱫᱚ ᱥᱟᱸᱜᱮ ᱟᱛᱳ ᱨᱮᱜᱮ ᱢᱚᱬᱮ ᱦᱚᱲ ᱜᱮ ᱢᱩᱬᱩᱛ ᱠᱚ ᱠᱟᱱᱟ ᱠᱚ᱾ ᱢᱚᱬᱮ ᱠᱚ ᱚᱠᱚᱭ ᱠᱚ ᱠᱟᱱᱟ ᱠᱚ, ᱫᱮᱞᱟ ᱵᱚᱱ ᱧᱮᱞ ᱠᱚᱣᱟ᱾ ᱢᱟᱹᱡᱷᱤ ᱫᱚᱭ ᱚᱠᱚᱭ ᱠᱟᱱᱟ? ᱢᱟᱹᱡᱷᱤ ᱫᱚ ᱟᱛᱳ ᱨᱮᱱ ᱵᱟᱵᱟ ᱞᱮᱠᱟᱭ ᱠᱟᱹᱢᱤᱭᱟ, ᱥᱟᱶᱛᱮ ᱟᱛᱳ ᱨᱮ ᱜᱩᱱᱤ ᱜᱩᱨᱤᱵ ᱮ ᱡᱚᱱᱚᱢ ᱠᱷᱚᱱ ᱠᱟᱹᱢᱤᱭ ᱠᱚᱨᱟᱣᱟ, ᱩᱱᱤ ᱜᱮ ᱢᱟᱹᱡᱷᱤ ᱫᱚᱵᱚᱱ ᱢᱮᱛᱟᱭ ᱠᱟᱱᱟ᱾ ᱱᱟᱭᱠᱮ ᱫᱚ ᱚᱠᱚᱭ ᱵᱚ ᱢᱮᱛᱟᱭ ᱠᱟᱱᱟ? ᱱᱟᱭᱠᱮ ᱫᱚ ᱵᱚᱸᱜᱟ ᱵᱩᱨᱩ ᱫᱮᱣᱟ ᱥᱮᱣᱟ ᱟᱠᱚᱣᱟᱭ, ᱥᱟᱶᱛᱮ ᱟᱛᱳ ᱢᱚᱬᱮ ᱦᱚᱲ ᱡᱟᱱᱟᱢ ᱪᱷᱟᱹᱴᱭᱟᱹᱨ ᱥᱩᱢᱩᱝ ᱟᱨ ᱵᱟᱯᱞᱟ ᱦᱟᱺᱰᱤ ᱠᱚ ᱵᱚᱸᱜᱟᱭ ᱪᱚᱰᱚᱨ ᱠᱚᱣᱟ, ᱩᱱᱤ ᱜᱮ ᱱᱟᱭᱠᱮ ᱵᱚ ᱢᱮᱛᱟᱭ ᱠᱟᱱᱟ᱾ ᱡᱚᱜᱽ ᱢᱟᱹᱡᱷᱤ ᱫᱚ ᱚᱠᱚᱭ ᱵᱚ ᱢᱮᱛᱟᱭᱟ? ᱡᱚᱜᱽ ᱢᱟᱹᱡᱷᱤ ᱫᱚ ᱠᱩᱲᱤ ᱠᱚᱲᱟᱭ ᱥᱟᱢᱴᱟᱣ ᱠᱚᱣᱟ, ᱥᱟᱶᱛᱮ ᱟᱛᱳ ᱚᱲᱟᱜ ᱨᱮ ᱜᱩᱱᱤ ᱜᱩᱨᱤᱵ ᱠᱩᱲᱤ ᱠᱚᱲᱟ ᱜᱤᱫᱽᱨᱟᱹ ᱚᱠᱚᱭ ᱠᱩᱲᱤ ᱫᱚᱭ ᱟᱺᱜᱤᱨᱚᱜᱼᱟ ᱥᱮ ᱚᱠᱚᱭ ᱠᱚᱲᱟᱭ ᱟᱺᱜᱤᱨ ᱠᱚᱣᱟ, ᱚᱱᱟ ᱠᱚ ᱧᱮᱞ ᱠᱚᱨᱟᱣ ᱜᱮ ᱡᱚᱜᱽ ᱢᱟᱹᱡᱷᱤ ᱵᱚ ᱢᱮᱛᱟᱭ ᱠᱟᱱᱟ᱾ ᱜᱚᱰᱮᱛ ᱫᱚ ᱚᱠᱚᱭ ᱵᱚ ᱢᱮᱛᱟᱭᱟ? ᱜᱚᱰᱮᱛ ᱫᱚ ᱠᱷᱚᱵᱚᱨ ᱮ ᱤᱫᱤ ᱟᱹᱜᱩᱭᱟ, ᱥᱟᱶᱛᱮ ᱟᱛᱳ ᱨᱮᱭᱟᱜ ᱢᱟᱹᱞᱤ ᱢᱟᱢᱞᱟ ᱨᱮ ᱠᱟᱛᱷᱟ ᱠᱚᱭ ᱞᱟᱹᱭ ᱠᱚᱣᱟ, ᱩᱱᱤ ᱜᱮ ᱜᱚᱰᱮᱛ ᱵᱚ ᱢᱮᱛᱟᱭ ᱠᱟᱱᱟ᱾ ᱯᱟᱨᱟᱱᱤᱠ ᱫᱚᱭ ᱚᱠᱚᱭ ᱠᱟᱱᱟ? ᱯᱟᱨᱟᱱᱤᱠ ᱫᱚ ᱟᱹᱭᱞᱟᱹ ᱯᱟᱹᱭᱞᱟᱹ ᱛᱩᱞᱟᱹ ᱡᱚᱠᱷᱟᱭᱟᱭ ᱥᱮ ᱠᱟᱹᱭ ᱠᱷᱟᱹᱯᱟᱹᱨᱤ ᱠᱚᱣᱟᱜ ᱠᱟᱛᱷᱟᱭ ᱥᱟᱞᱟ ᱜᱚᱴᱟᱭᱟ ᱟᱨ ᱢᱤᱫᱴᱟᱝ ᱨᱟᱹᱭ ᱮ ᱮᱢᱟᱣᱟᱜᱼᱟ, ᱩᱱᱤ ᱜᱮ ᱯᱟᱨᱟᱱᱤᱠ ᱵᱚ ᱢᱮᱛᱟᱭᱟ᱾ ᱛᱚ ᱜᱟᱛᱮ ᱠᱚ, ᱵᱟᱰᱟᱭ ᱠᱮᱫᱟ ᱵᱚᱱ ᱟᱛᱳ ᱨᱮᱱ ᱢᱚᱬᱮ ᱦᱚᱲ ᱚᱠᱚᱭ ᱠᱟᱱᱟ ᱠᱚ᱾ ᱫᱚᱥᱟᱨ ᱵᱷᱤᱰᱤᱭᱳ ᱨᱮᱵᱚᱱ ᱧᱮᱞᱟ ᱥᱟᱱᱛᱟᱞ ᱯᱟᱨᱜᱟᱱᱟ ᱞᱮᱱᱰ ᱞᱚ ᱨᱮ ᱚᱞ ᱟᱠᱟᱱ ᱥᱟᱶᱛᱟ ᱥᱮ ᱜᱟᱶᱛᱟ ᱪᱟᱞᱟᱣ ᱞᱟᱹᱜᱤᱫ ᱛᱤᱱᱟᱹᱜ ᱢᱩᱲᱩᱫ ᱦᱚᱲ ᱢᱮᱱᱟᱜ ᱠᱚᱣᱟ᱾